ᱵᱟᱠᱚ ᱧᱮᱞᱚᱜ ᱠᱟᱱᱟ ᱵᱮᱥ ᱴᱷᱤᱠ᱾ ᱱᱚᱝᱠᱟ ᱞᱟᱲᱟᱝ ᱞᱟᱲᱟᱝ ᱤᱭᱟᱹ ᱜᱮ ᱦᱚᱨᱚᱜ ᱠᱟᱜ ᱯᱮᱱᱴ ᱜᱮ᱾ ᱟᱫᱚ ᱡᱚᱠᱷᱚᱱ ᱪᱟᱹᱭᱜᱟᱲ ᱨᱩᱣᱟᱹᱲ ᱪᱟᱞᱟᱣ ᱠᱟᱛᱮ ᱠᱤᱱ ᱧᱮᱞᱮᱭᱟ, ᱟᱪᱪᱷᱟ᱾ ᱚᱸᱰᱮ ᱠᱤᱱ ᱧᱮᱞ ᱠᱮᱜᱼᱟ ᱡᱟᱦᱮᱨ ᱵᱩᱰᱷᱤᱭᱟᱜ ᱦᱚᱲᱢᱚ ᱨᱮ ᱯᱟᱯ ᱵᱚᱨᱵᱷᱮ ᱠᱚᱨᱮᱫ ᱟᱠᱟᱱᱟ᱾ ᱟᱪᱪᱷᱟ, ᱟᱪᱪᱷᱟ᱾ ᱚᱱᱟ ᱧᱮᱞ ᱠᱟᱛᱮ ᱞᱤᱴᱟᱹ ᱴᱷᱟᱹᱠᱩᱨ ᱡᱟᱦᱮᱨ ᱦᱟᱲᱟᱢ ᱟᱹᱰᱤ ᱡᱳᱨ ᱠᱤᱱ ᱦᱟᱦᱟᱲᱟᱭᱮᱱᱟ᱾ ᱦᱳᱭ᱾ ᱮᱱᱠᱷᱟᱱ ᱞᱤᱴᱟᱹ ᱴᱷᱟᱹᱠᱩᱨ ᱡᱟᱦᱮᱨ ᱦᱟᱲᱟᱢᱮ ᱢᱮᱛᱟᱭ ᱠᱟᱱᱟ, ᱟᱪᱪᱷᱟ᱾ ᱟᱵᱚ ᱢᱟ ᱥᱚᱞᱚᱝ ᱫᱩᱣᱟᱹᱨ ᱥᱤᱫ ᱠᱟᱛᱮ ᱜᱟᱲ ᱪᱷᱩᱛ ᱵᱚᱱ ᱯᱷᱮᱨᱟᱣ ᱞᱮᱜᱼᱟ᱾ ᱦᱳᱭ᱾ ᱱᱚᱣᱟ ᱪᱟᱹᱭᱜᱟᱲ ᱵᱟᱝ ᱵᱚᱱ ᱪᱷᱩᱛ ᱨᱩᱣᱟᱹᱲᱟ᱾ ᱦᱳᱭ᱾ ᱢᱮᱱᱠᱷᱟᱱ ᱱᱚᱣᱟ ᱪᱟᱹᱭᱜᱟᱲ ᱚᱠᱟ ᱞᱮᱠᱟ ᱨᱮᱵᱚᱱ ᱪᱷᱩᱛ ᱨᱩᱣᱟᱹᱲᱮᱜᱼᱟ? ᱟᱪᱪᱷᱟ, ᱟᱪᱪᱷᱟ᱾ ᱟᱫᱚ ᱩᱱᱤ ᱦᱚᱸ ᱢᱮᱱᱮᱜᱼᱟ, ᱦᱚᱸ᱾ ᱟᱵᱚ ᱢᱟ ᱡᱚᱛᱚ ᱜᱟᱲ ᱯᱟᱱᱛᱮ ᱨᱮᱵᱚᱱ ᱛᱟᱦᱮᱸ ᱠᱟᱱᱟ᱾ ᱦᱳᱭ᱾ ᱤᱧ ᱢᱟ ᱱᱚᱝᱠᱟ ᱚᱡᱽ ᱠᱟᱹᱢᱤ ᱵᱟᱹᱧ ᱟᱴᱠᱟᱨᱮᱜᱼᱟ᱾ ᱦᱳᱭ᱾ ᱢᱮᱱᱠᱷᱟᱱ ᱱᱚᱣᱟ ᱯᱟᱯ ᱜᱚᱨᱵᱷᱚ ᱪᱮᱫ ᱞᱮᱠᱟ ᱨᱮ ᱯᱚᱨᱮᱡ ᱮᱱᱟ, ᱦᱚᱸ᱾ ᱪᱤᱠᱟᱹ ᱛᱮᱞᱟᱝ ᱵᱟᱲᱟᱭᱟ? ᱟᱪᱪᱷᱟ᱾ ᱟᱫᱚ ᱢᱮᱛᱟᱭ ᱠᱟᱱᱟ, ᱟᱢ ᱜᱮ ᱞᱤᱴᱟᱹ ᱢᱟᱹᱱᱢᱤ ᱛᱩᱞᱩᱡ ᱵᱚᱸᱜᱟ ᱥᱟᱶ ᱨᱚᱯᱚᱲ ᱦᱚᱲ, ᱦᱚᱸ᱾ ᱟᱢ ᱜᱮ ᱥᱚᱨᱚᱜᱽᱯᱩᱨᱤ ᱥᱤᱨᱡᱚᱱ ᱴᱷᱟᱹᱠᱩᱨ ᱴᱷᱮᱱ ᱨᱟᱠᱟᱵ ᱪᱟᱞᱟᱣ ᱠᱟᱛᱮ ᱠᱩᱞᱤ ᱟᱹᱜᱩᱭᱮ ᱢᱮ, ᱟᱪᱪᱷᱟ᱾ ᱱᱚᱣᱟ ᱯᱟᱯ ᱜᱚᱨᱵᱷᱚ ᱫᱚ ᱚᱠᱟ ᱞᱮᱠᱟ ᱨᱮ ᱯᱚᱨᱮᱡ ᱮᱱᱟ? ᱥᱟᱹᱨᱤ ᱠᱟᱛᱷᱟ᱾ ᱟᱫᱚ ᱡᱚᱠᱷᱚᱱ ᱥᱚᱨᱚᱜᱽᱯᱩᱨᱤ ᱥᱤᱨᱡᱚᱱ ᱴᱷᱟᱹᱠᱩᱨ ᱴᱷᱮᱱ ᱞᱤᱴᱟᱹᱭ ᱨᱟᱠᱟᱵ ᱪᱟᱞᱟᱣ ᱮᱱᱟ, ᱟᱫᱚ ᱩᱱᱤ ᱫᱚ ᱪᱮᱫ ᱛᱮ ᱨᱟᱠᱟᱵ ᱪᱟᱞᱟᱣ ᱮᱱᱟᱭ? ᱚᱱᱮ ᱵᱚᱸᱜᱟ ᱵᱩᱨᱩ ᱢᱟ ᱛᱚᱲᱮ ᱥᱩᱛᱟᱹᱢ ᱛᱮᱜᱮ ᱠᱚ ᱟᱬᱜᱚ ᱨᱟᱠᱟᱵ᱾ ᱮᱭᱟ, ᱛᱚᱲᱮ ᱥᱩᱛᱟᱹᱢ ᱫᱚ ᱪᱮᱫ ᱠᱟᱱᱟ? ᱞᱤᱞᱟ ᱪᱮ ᱦᱟᱹᱨᱭᱟᱹᱲ, ᱟᱨᱟᱜ ᱪᱮ ᱯᱩᱸᱰᱟ? ᱚᱱᱟ ᱫᱚ ᱢᱤᱫᱴᱟᱝ ᱢᱟᱭᱟ ᱫᱟᱲᱮ᱾ ᱟᱪᱪᱷᱟ᱾ ᱡᱟᱦᱟᱸ ᱪᱮ ᱚᱱᱟ ᱜᱮ ᱥᱚᱨᱦᱟᱭ ᱥᱮᱨᱮᱧ ᱨᱮᱦᱚᱸ ᱵᱚᱱ ᱥᱮᱨᱮᱧᱮᱫ᱾ ᱦᱮᱸ, ᱦᱮᱸ᱾ ᱜᱟᱹᱭ ᱠᱚ ᱛᱚᱞᱮ ᱠᱷᱟᱱ ᱫᱚ ᱛᱚᱲᱮ ᱥᱩᱛᱟᱹᱢ ᱛᱮ, ᱟᱪᱪᱷᱟ᱾ ᱠᱟᱲᱟ ᱠᱚ ᱛᱚᱞᱮ ᱠᱷᱟᱱ ᱫᱚ ᱵᱟᱸᱫᱤ ᱵᱟᱵᱮᱨ ᱛᱮ᱾ ᱢᱟᱥᱮ᱾ ᱟᱪᱪᱷᱟ, ᱟᱪᱪᱷᱟ᱾ ᱟᱫᱚ ᱦᱳᱭ᱾ ᱱᱚᱣᱟ ᱥᱮᱨᱮᱧ ᱨᱮᱫᱚ ᱠᱩᱲᱤ ᱫᱚ ᱱᱟᱦᱟᱜ ᱜᱟᱹᱭ ᱟᱨ ᱠᱚᱲᱟ ᱫᱚ ᱠᱟᱰᱟ ᱥᱟᱞᱟᱜ ᱠᱚ ᱥᱟᱶ ᱟᱠᱟᱫ ᱠᱚᱣᱟ᱾ ᱮᱱᱠᱷᱟᱱ ᱫᱚ ᱟᱵᱚ ᱫᱚ ᱜᱟᱹᱭ ᱠᱟᱰᱟ ᱦᱳᱭ, ᱱᱚᱛᱮ ᱞᱟᱝ ᱥᱮᱱᱚᱜᱼᱟ, ᱦᱟᱱᱛᱮ ᱠᱷᱚᱱ᱾ ᱵᱟᱝᱟ, ᱚᱱᱠᱟ ᱵᱷᱟᱜᱽ ᱦᱚᱸ ᱛᱟᱵᱚᱱ ᱢᱮᱱᱟᱜᱼᱟ᱾ ᱦᱳᱭ, ᱱᱚᱛᱮ ᱞᱟᱝ ᱥᱮᱱᱚᱜᱼᱟ᱾ ᱜᱟᱹᱭ ᱠᱷᱚᱱ ᱫᱚ ᱢᱟᱹᱭ ᱠᱚ ᱠᱟᱱᱟ᱾ ᱜᱟᱹᱭ ᱠᱚ ᱛᱚᱞᱮ ᱠᱷᱟᱱ ᱫᱚ ᱛᱚᱲᱮ ᱥᱩᱛᱟᱹᱢ ᱛᱮ, ᱦᱮᱸ᱾ ᱠᱟᱰᱟ ᱠᱚ ᱛᱚᱞᱮ ᱠᱷᱟᱱ ᱫᱚ ᱵᱟᱸᱫᱤ ᱵᱟᱵᱮᱨ ᱛᱮ᱾ ᱟᱪᱪᱷᱟ, ᱟᱪᱪᱷᱟ᱾ ᱟᱵᱚ ᱠᱚᱲᱟ ᱫᱚ ᱨᱟᱲᱟ ᱵᱷᱩᱭᱞᱩ ᱵᱚᱲ ᱵᱟᱵᱮᱨ ᱛᱮᱵᱚᱱ ᱛᱚᱞ ᱠᱚᱜ ᱠᱟᱱᱟ᱾ ᱦᱮᱸ᱾ ᱡᱟᱦᱟᱸ ᱪᱮ ᱠᱚᱲᱟ ᱫᱚᱵᱚᱱ ᱠᱩᱪᱤᱡ ᱵᱷᱟᱹᱬᱩᱡᱚᱜ ᱠᱟᱱ ᱜᱮᱭᱟ᱾ ᱟᱫᱚ? ᱠᱚᱲᱟ ᱫᱚ ᱟᱢ ᱚᱠᱚᱭ ᱚᱠᱟ ᱥᱮᱫ ᱮᱢ ᱢᱚᱱᱮ ᱠᱮᱭᱟ, ᱚᱱᱛᱮ ᱜᱮ ᱵᱩᱴᱟᱹᱜ ᱠᱟᱱᱟ᱾ ᱮᱨᱟ ᱛᱟᱦᱮᱱ ᱛᱩᱞᱩᱡ ᱮᱨᱟᱢ ᱧᱟᱧᱟᱢᱟ᱾ ᱚᱱᱠᱟ ᱦᱚᱸ ᱦᱩᱭᱩᱜ ᱠᱟᱱᱟ᱾ ᱮᱱᱠᱷᱟᱱ ᱠᱩᱲᱤ ᱫᱚ ᱮᱴᱟᱜ ᱚᱲᱟᱜ ᱠᱷᱚᱱ ᱠᱚ ᱦᱮᱡ ᱠᱚᱜ ᱠᱟᱱᱟ᱾ ᱦᱮᱸ᱾ ᱟᱵᱚᱣᱟᱜ ᱢᱟᱭᱟ ᱛᱮᱠᱚ ᱛᱚᱞ ᱠᱚᱜ ᱠᱟᱱ ᱤᱫᱤ ᱠᱟᱛᱮ ᱜᱮ ᱩᱱᱠᱩ ᱫᱚ ᱟᱵᱚ ᱚᱲᱟᱜ ᱨᱮ ᱵᱟᱹᱦᱩ ᱠᱟᱛᱮ ᱠᱚ ᱛᱟᱦᱮᱱ ᱠᱟᱱᱟ᱾ ᱱᱮᱛᱟᱨ? ᱱᱮᱛᱟᱨ᱾ ᱱᱮᱛᱟᱨ ᱵᱟᱹᱦᱩ ᱠᱩᱲᱤ ᱢᱟᱭᱟ ᱛᱮᱠᱚ ᱛᱚᱞᱚᱜ ᱠᱟᱱᱟ᱾ ᱚᱱᱟ ᱨᱮᱜᱮ ᱵᱟᱹᱦᱩ ᱠᱟᱛᱮ ᱠᱚ ᱛᱟᱦᱮᱱ ᱠᱟᱱᱟ᱾ ᱱᱮᱛᱟᱨ ᱵᱟᱹᱦᱩ ᱠᱩᱲᱤ ᱫᱚ ᱢᱟᱭᱟ ᱛᱮᱜᱮ ᱵᱟᱠᱚ ᱛᱚᱞᱚᱜ ᱠᱟᱱᱟ, ᱱᱟᱦᱟᱜ ᱵᱟᱹᱦᱩ ᱠᱩᱲᱤ ᱫᱚ ᱡᱟᱶᱟᱭ ᱛᱮᱠᱚ ᱴᱷᱤᱠᱟᱹᱜ ᱠᱟᱱᱟ᱾ ᱱᱟᱦᱟᱜ ᱫᱩᱱᱤᱭᱟᱹ ᱨᱮ ᱵᱮᱥᱤ ᱜᱚᱸᱰᱚᱜᱳᱲ ᱟᱠᱟᱫ ᱢᱳᱵᱟᱭᱤᱞ᱾ ᱢᱳᱵᱟᱭᱤᱞ, ᱦᱮᱸ᱾ ᱱᱟᱦᱟᱜ ᱫᱩᱱᱤᱭᱟᱹ ᱨᱮ ᱵᱮᱥᱤ ᱜᱚᱸᱰᱚᱜᱳᱲ ᱟᱠᱟᱫ ᱢᱳᱵᱟᱭᱤᱞ᱾ ᱚᱱᱟ ᱨᱮᱜᱮᱧ ᱢᱮᱱᱟ, ᱠᱚᱲᱟ ᱢᱟᱲᱟᱝ ᱨᱮ ᱯᱩᱸᱡᱤ ᱯᱟᱹᱴᱤ ᱡᱚᱝ ᱢᱮ, ᱛᱟᱭᱚᱢ ᱛᱮ ᱵᱟᱯᱞᱟᱜ ᱢᱮ᱾ ᱵᱟᱯᱞᱟᱜ ᱢᱮ᱾ ᱵᱟᱠᱷᱟᱱ ᱟᱢ ᱵᱟᱡᱟᱨ ᱫᱤᱥᱚᱢ ᱨᱮᱢ ᱛᱟᱦᱮᱱᱟ, ᱟᱢ ᱵᱟᱹᱦᱩ ᱟᱹᱛᱩ ᱫᱤᱥᱚᱢ ᱨᱮ ᱛᱟᱦᱮᱱᱟ᱾ ᱦᱮᱸ᱾ ᱟᱢ ᱥᱟᱞᱟᱜ ᱜᱟᱯᱟᱞ ᱢᱟᱨᱟᱣ ᱠᱷᱟᱱ ᱞᱮᱛᱟᱲ ᱵᱤᱡᱤ ᱜᱮ ᱞᱟᱹᱭᱟᱭ᱾ ᱟᱨ ᱰᱟᱺᱜᱩᱣᱟᱹ ᱠᱚᱲᱟ ᱥᱟᱞᱟᱜ ᱯᱷᱳᱱ ᱦᱮᱡ ᱟᱠᱟᱱ ᱠᱷᱟᱱ, ᱡᱚᱢ ᱵᱟᱲᱟ ᱠᱮᱜᱼᱟ ᱯᱮ? ᱟᱹᱣᱨᱤᱭᱟ᱾ ᱪᱮ ᱵᱟᱝᱟ? ᱟᱹᱣᱨᱤᱭᱟ᱾ ᱪᱮ ᱵᱟᱝᱟ? ᱪᱮᱫ ᱠᱚᱯᱮ ᱩᱛᱩ ᱟᱠᱟᱫᱼᱟ? ᱟᱫᱚ ᱚᱱᱟ ᱩᱛᱩᱢ ᱠᱩᱞᱤ ᱠᱟᱱ ᱫᱚ᱾ ᱦᱮᱸ, ᱩᱛᱩᱢ ᱠᱩᱞᱤ ᱠᱟᱱᱟ᱾ ᱟᱫᱚ ᱠᱩᱲᱤ ᱦᱚᱸ ᱪᱮᱫ ᱮ ᱢᱮᱱᱟ? ᱵᱤᱞᱟᱹᱛᱤ᱾ ᱟᱨ ᱡᱟᱸᱜᱟ, ᱡᱟᱸᱜᱟ᱾ ᱟᱹᱞᱩ᱾ ᱟᱨ ᱱᱟᱛᱮ ᱟᱹᱰᱤ ᱠᱟᱴᱟ ᱨᱮᱜᱮ ᱛᱚᱞ ᱟᱫᱮᱭᱟ ᱠᱚ᱾ ᱦᱮᱸ ᱵᱟᱝᱟ? ᱟᱹᱰᱤ ᱢᱚᱡᱟᱭ᱾ ᱱᱚᱣᱟ ᱵᱚᱭᱛᱟᱲ ᱢᱮᱱ ᱠᱮᱫ ᱛᱮᱜᱮ ᱪᱮ ᱩᱱ ᱞᱟᱹᱴᱩᱣᱟᱜ ᱫᱚ ᱦᱮᱡ ᱮᱱᱟ? ᱚᱱᱮ ᱚᱱᱠᱟ᱾ ᱚᱱᱟ ᱨᱮᱜᱮᱧ ᱢᱮᱱᱟ, ᱠᱚᱲᱟ ᱢᱟᱲᱟᱝ ᱨᱮ ᱯᱩᱸᱡᱤ ᱯᱟᱹᱴᱤ ᱡᱚᱢ ᱢᱮ, ᱛᱟᱭᱚᱢ ᱛᱮ ᱵᱟᱯᱞᱟᱜ ᱢᱮ, ᱵᱟᱠᱷᱟᱱ ᱟᱢ ᱥᱟᱞᱟᱜ ᱜᱟᱯᱟᱞ ᱢᱟᱨᱟᱣ ᱠᱷᱟᱱ ᱞᱮᱛᱟᱲ ᱵᱤᱡᱤ ᱞᱟᱹᱭᱟᱭ, ᱟᱨ ᱰᱟᱺᱜᱩᱣᱟᱹ ᱠᱚᱲᱟ ᱥᱟᱞᱟᱜ ᱯᱷᱳᱱ ᱦᱮᱡ ᱟᱠᱟᱱ ᱠᱷᱟᱱ ᱠᱟᱴᱟ ᱞᱚᱲᱦᱟ ᱟᱛᱮ ᱜᱟᱞᱢᱟᱨᱟᱣ᱾ ᱪᱮ ᱵᱟᱝᱟ? ᱠᱷᱟᱹᱞᱤ ᱠᱟᱴᱟ ᱞᱚᱲᱦᱟ ᱟᱛᱮᱢ ᱜᱟᱞᱢᱟᱨᱟᱣ ᱠᱟᱱᱟ᱾ ᱟᱪᱪᱷᱟ, ᱦᱮᱸ ᱵᱚᱭᱦᱟ᱾ ᱦᱮᱸ᱾ ᱭᱟ, ᱥᱟᱹᱨᱤ ᱜᱮ ᱛᱟᱞᱟᱝ ᱠᱩᱲᱤ ᱯᱷᱳᱱ ᱛᱮᱠᱚ ᱠᱟᱛᱷᱟ ᱟᱠᱚ ᱵᱮᱥᱚᱜᱼᱟ᱾ ᱦᱳᱭ᱾ ᱟᱨ ᱠᱟᱴᱟ ᱫᱚ ᱪᱮᱫᱟᱜ ᱠᱚ ᱱᱚᱣᱟ? ᱪᱮᱫ ᱠᱷᱟᱹᱛᱤᱨ ᱠᱩᱲᱤ ᱠᱚ ᱞᱟᱹᱰᱷᱟᱭᱟ? ᱦᱳᱭ᱾ ᱱᱤᱭᱟᱹ ᱫᱚ ᱯᱷᱮᱰ ᱠᱩᱲᱤᱭᱟᱜ ᱤᱧ ᱞᱟᱹᱭ ᱟᱠᱟᱫᱼᱟ᱾ ᱮ ᱵᱟᱵᱟ᱾ ᱟᱨ ᱩᱥᱩᱞ ᱠᱩᱲᱤᱭᱟᱜ ᱯᱷᱳᱱ ᱦᱮᱡ ᱟᱠᱟᱱ ᱠᱷᱟᱱ, ᱦᱮᱞᱳ᱾ ᱪᱮᱫ ᱠᱷᱟᱹᱛᱤᱨ ᱠᱩᱲᱤ ᱠᱚ ᱞᱟᱹᱰᱷᱟᱭᱟ ᱵᱟᱢ ᱵᱟᱲᱟᱭᱟ? ᱭᱟ, ᱟᱹᱠᱤᱱᱟᱜ ᱫᱩᱞᱟᱹᱲ ᱫᱩᱯᱩᱞᱟᱹᱲ ᱫᱚ ᱜᱩᱲ ᱜᱚᱛᱚᱢ ᱞᱮᱠᱟᱭ ᱯᱷᱮᱴᱟ ᱯᱷᱮᱴᱤᱭᱮᱜᱼᱟ᱾ ᱱᱮᱛᱟᱨᱮᱢ ᱟᱸᱡᱚᱢ ᱠᱚᱣᱟ, ᱦᱮᱞᱳ, ᱦᱮᱞᱳ, ᱟᱨ ᱠᱟᱛᱷᱟ ᱠᱚ ᱯᱟᱨᱟᱜ ᱠᱷᱟᱱ ᱪᱟᱞᱚ᱾ ᱦᱮᱸ, ᱴᱷᱤᱠ᱾ ᱦᱮᱸ, ᱟᱫᱚ ᱡᱚᱠᱷᱚᱱ ᱢᱟᱭᱟ ᱫᱟᱲᱮ ᱛᱮᱜᱮ ᱵᱚᱸᱜᱟ ᱵᱩᱨᱩ ᱦᱚᱸ ᱚᱠᱟ ᱨᱮᱠᱚ ᱢᱚᱱᱮᱭᱮᱫ ᱛᱟᱦᱮᱸᱫ, ᱚᱸᱰᱮ ᱠᱚ ᱥᱮᱴᱮᱨ ᱫᱟᱲᱮᱭᱟᱜ ᱠᱟᱱ ᱛᱟᱦᱮᱸᱫ᱾ ᱟᱫᱚ ᱥᱚᱨᱚᱜᱽ ᱠᱷᱚᱱ ᱥᱤᱨᱡᱚᱱ ᱴᱷᱟᱹᱠᱩᱨ ᱴᱷᱮᱱ ᱡᱚᱠᱷᱚᱱ ᱩᱪᱟᱹᱲ ᱨᱟᱠᱟᱵ ᱪᱟᱞᱟᱣ ᱟᱠᱟᱱᱟ, ᱟᱪᱪᱷᱟ, ᱟᱪᱪᱷᱟ᱾ ᱟᱫᱚ ᱩᱱ ᱡᱚᱠᱷᱚᱱ ᱚᱠᱟ ᱞᱮᱠᱟᱱ ᱠᱟᱛᱷᱟᱭ ᱞᱟᱹᱭ ᱟᱸᱡᱚᱢᱟ᱾ ᱦᱚᱸ, ᱴᱷᱤᱠ᱾ ᱚᱰᱤᱥᱚᱱ ᱱᱚᱰᱮ᱾ ᱟᱫᱚ ᱡᱚᱠᱷᱚᱱ ᱥᱚᱨᱚᱜᱽᱯᱩᱨᱤ ᱥᱤᱨᱡᱚᱱ ᱴᱷᱟᱹᱠᱩᱨ ᱴᱷᱮᱱ ᱞᱤᱴᱟᱹᱭ ᱨᱟᱠᱟᱵ ᱪᱟᱞᱟᱣ ᱟᱠᱟᱱᱟ, ᱟᱫᱚ ᱞᱟᱹᱭ ᱟᱸᱡᱚᱢᱟᱭ ᱠᱟᱱᱟ, ᱦᱟᱭ ᱨᱮ ᱢᱟᱨᱟᱝ ᱵᱩᱨᱩ, ᱟᱢ ᱜᱮ ᱫᱷᱚᱨᱚᱢ ᱜᱩᱨᱩ, ᱟᱢᱟᱜ ᱥᱮᱨᱣᱟ ᱥᱤᱨᱡᱟᱹ ᱟᱢᱮᱢ ᱟᱹᱨᱩᱭ᱾ ᱵᱩᱡᱷᱟᱹᱣ ᱠᱮᱭᱟᱭ ᱚᱠᱚᱭ, ᱵᱟᱹᱲᱤᱡ ᱮᱱᱟ ᱱᱚᱜᱼᱚᱭ, ᱚᱡᱤᱛᱟᱹ ᱢᱟᱥᱮ ᱚᱠᱚᱭ ᱫᱚᱦᱚᱭ? ᱚᱠᱚᱭ ᱯᱟᱹᱯᱤ ᱯᱟᱹᱪᱤ ᱱᱩᱱᱟᱹᱜ ᱚᱫᱷᱚᱢ ᱚᱡᱟᱭ, ᱡᱩᱜᱮ ᱡᱩᱜᱮ ᱧᱟᱢᱟᱭ ᱟᱡᱟᱜ ᱥᱟᱡᱟ᱾ ᱵᱤᱱᱛᱤ ᱟᱸᱡᱚᱢ ᱠᱟᱛᱮ ᱢᱟᱨᱟᱝ ᱵᱩᱨᱩᱭ ᱢᱮᱱᱮᱜᱼᱟ, ᱟᱢ ᱫᱚ ᱥᱚᱛ ᱡᱩᱜᱽ ᱠᱷᱚᱱ ᱢᱟᱹᱱᱢᱤ ᱥᱟᱞᱟᱜ ᱥᱟᱶ ᱥᱟᱶ ᱮᱢ ᱛᱟᱦᱮᱸᱭᱮᱱᱟ᱾ ᱱᱤᱛᱚᱜ ᱫᱚ ᱢᱟᱹᱱᱢᱤ ᱠᱚᱣᱟᱜ ᱨᱟᱡᱽ ᱨᱮ ᱟᱠᱚ ᱜᱮ ᱫᱷᱚᱨᱚᱢ ᱠᱚᱨᱚᱢ ᱯᱟᱯ ᱚᱯᱚᱨᱟᱫᱷ ᱨᱮᱱᱟᱜ ᱟᱪᱟᱨ ᱵᱤᱪᱟᱹᱨ ᱫᱚᱠᱚ ᱛᱚᱨᱟᱣᱟ᱾ ᱥᱟᱹᱨᱤ ᱠᱟᱛᱷᱟ᱾ ᱫᱚ ᱟᱢ ᱫᱚ ᱪᱟᱹᱭ ᱜᱟᱲ ᱛᱮ ᱨᱩᱣᱟᱹᱲ ᱪᱟᱞᱟᱣ ᱠᱟᱛᱮ ᱚᱸᱰᱮ ᱠᱷᱚᱱ ᱡᱟᱦᱮᱨ ᱦᱟᱲᱟᱢ ᱟᱨ ᱡᱟᱦᱮᱨ ᱵᱩᱰᱷᱤ ᱛᱤᱠᱤᱱ ᱤᱫᱤ ᱠᱟᱛᱮ ᱪᱟᱢᱯᱟ ᱜᱟᱲ ᱛᱮᱜᱮ ᱪᱟᱞᱟᱜ ᱢᱮ᱾ ᱟᱨ ᱡᱮᱢᱚᱱ ᱱᱚᱣᱟ ᱜᱟᱲ ᱫᱚ ᱡᱚᱱᱚᱢ ᱡᱟᱭᱡᱩᱜᱽ ᱥᱩᱛ ᱜᱚᱵᱚᱫ ᱥᱚᱥᱲᱤᱡ ᱠᱷᱚᱱᱟᱜ ᱥᱟᱦᱟ ᱨᱮ ᱫᱚᱦᱚᱭ ᱯᱮ᱾ ᱟᱫᱚ ᱡᱚᱠᱷᱚᱱ ᱪᱟᱹᱭ ᱜᱟᱲ ᱮ ᱨᱩᱣᱟᱹᱲ ᱪᱟᱞᱟᱣ ᱮᱱᱟ, ᱪᱟᱹᱭ ᱜᱟᱲ ᱠᱷᱚᱱ ᱡᱟᱦᱮᱨ ᱦᱟᱲᱟᱢ ᱟᱨ ᱡᱟᱦᱮᱨ ᱵᱩᱰᱷᱤ ᱤᱫᱤ ᱠᱟᱛᱮ ᱪᱟᱢᱯᱟ ᱜᱟᱲ ᱮ ᱪᱟᱞᱟᱣ ᱮᱱᱟ᱾ ᱟᱨ ᱪᱟᱢᱯᱟ ᱜᱟᱲ ᱨᱮᱱ ᱦᱚᱯᱚᱱ ᱢᱟᱹᱱᱢᱤ ᱦᱚᱸ ᱱᱩᱠᱩ ᱧᱮᱞ ᱠᱟᱛᱮ ᱟᱹᱰᱤ ᱠᱚ ᱦᱟᱦᱟᱲᱟᱭᱮᱱᱟ᱾ ᱮᱱᱠᱷᱟᱱ ᱠᱚ ᱠᱩᱞᱤᱭᱮᱫ ᱠᱚᱣᱟ, ᱦᱮᱸ ᱞᱤᱴᱟᱹ ᱵᱟᱵᱟ, ᱟᱯᱮ ᱫᱚ ᱚᱠᱟ ᱱᱟᱯᱮ ᱪᱟᱹᱭ ᱜᱟᱲ ᱠᱷᱚᱱ ᱱᱚᱣᱟ ᱪᱟᱢᱯᱟ ᱜᱟᱲ ᱛᱮᱫᱚ ᱯᱮ ᱦᱮᱡ ᱮᱱᱟ? ᱟᱫᱚ ᱩᱱ ᱡᱚᱠᱷᱚᱱ ᱞᱤᱴᱟᱹ ᱴᱷᱟᱹᱠᱩᱨ ᱟᱫᱚ ᱚᱠᱟ ᱞᱮᱠᱟᱱ ᱠᱟᱛᱷᱟᱭ ᱢᱮᱱᱟ? ᱡᱤᱨᱮᱲ ᱠᱮᱨᱮᱲ, ᱦᱚᱸ᱾ ᱛᱟᱦᱮᱸᱭᱮᱱᱟ ᱫᱷᱟᱲᱠᱮ ᱫᱷᱟᱲ, ᱟᱪᱪᱷᱟ᱾ ᱡᱟᱹᱛᱤ ᱫᱷᱚᱨᱚᱢ ᱫᱚᱨᱠᱮ ᱫᱚᱨ, ᱦᱚᱸ᱾ ᱦᱟᱹᱴᱤᱧ ᱟᱠᱟᱱ ᱜᱟᱨᱠᱮ ᱜᱟᱨ᱾ ᱟᱪᱪᱷᱟ, ᱟᱪᱪᱷᱟ᱾ ᱯᱷᱮᱨᱟᱣ ᱟᱠᱟᱱ ᱪᱷᱩᱛᱟᱹ, ᱪᱟᱹᱭ ᱪᱟᱢᱯᱟ ᱜᱟᱲ, ᱦᱚᱸ᱾ ᱚᱠᱟ ᱨᱮᱵᱚᱱ ᱫᱚᱦᱚᱭᱟ ᱢᱟᱞᱮ ᱠᱚᱨᱮ ᱜᱟᱲ? ᱥᱟᱹᱨᱤ ᱠᱟᱛᱷᱟ᱾ ᱡᱚᱠᱷᱚᱱ ᱱᱚᱝᱠᱟᱱ ᱫᱚᱥᱟ, ᱦᱚᱸ᱾ ᱥᱤᱨᱡᱚᱱ ᱴᱷᱟᱹᱠᱩᱨ ᱢᱟᱨᱟᱝ ᱵᱩᱨᱩᱭ ᱟᱸᱡᱚᱢ ᱠᱮᱜᱼᱟ, ᱤᱱᱟᱹ ᱠᱷᱟᱱᱮ ᱢᱮᱛᱟᱭ ᱠᱟᱱᱟ, ᱡᱚᱠᱷᱚᱱ ᱟᱸᱡᱚᱢ ᱠᱟᱛᱮ ᱩᱱᱤ ᱫᱚ ᱪᱟᱢᱯᱟ ᱜᱟᱲ ᱛᱮ ᱦᱚᱯᱚᱱ ᱱᱩᱠᱤᱱ ᱡᱟᱦᱮᱨ ᱦᱟᱲᱟᱢ ᱟᱨ ᱡᱟᱦᱮᱨ ᱵᱩᱰᱷᱤ ᱤᱫᱤ ᱠᱟᱛᱮ ᱪᱟᱞᱟᱣ ᱟᱠᱟᱱᱟᱭ᱾ ᱦᱮᱸ᱾ ᱡᱚᱠᱷᱚᱱ ᱱᱚᱝᱠᱟᱱ ᱫᱚᱥᱟ ᱪᱟᱢᱯᱟ ᱜᱟᱲ ᱨᱮᱱ ᱦᱚᱯᱚᱱ ᱢᱚᱬᱮ ᱠᱚ ᱵᱟᱲᱟᱭ ᱠᱮᱜᱼᱟ, ᱟᱪᱪᱷᱟ᱾ ᱡᱟᱦᱮᱨ ᱵᱩᱰᱷᱤᱭᱟᱜ ᱦᱚᱲᱢᱚ ᱨᱮ ᱯᱟᱯ ᱠᱚᱨᱢᱚ ᱯᱮᱨᱮᱡ ᱟᱠᱟᱱᱟ᱾ ᱮ ᱵᱟᱵᱟ᱾ ᱚᱱᱟ ᱧᱮᱞ ᱠᱟᱛᱮ ᱩᱱᱠᱩ ᱫᱚ ᱛᱟᱭᱱᱚᱢ ᱩᱱᱠᱤᱱ ᱦᱟᱲᱟᱢ ᱟᱨ ᱵᱩᱰᱷᱤ ᱫᱚ ᱚᱱᱟ ᱪᱟᱢᱯᱟ ᱜᱟᱲ ᱛᱮ ᱵᱟᱝ ᱠᱚ ᱵᱚᱞᱚ ᱦᱚᱪᱚᱣᱟᱜ ᱠᱤᱱᱟ᱾ ᱟᱪᱪᱷᱟ᱾ ᱪᱟᱢᱯᱟ ᱜᱟᱲ ᱟᱹᱛᱩ ᱵᱟᱦᱮᱨ ᱨᱮ ᱢᱤᱫ ᱥᱟᱠᱟᱢ ᱠᱩᱢᱵᱟᱹ ᱚᱲᱟᱜ ᱵᱮᱱᱟᱣ ᱠᱟᱛᱮ ᱟᱫᱚ ᱚᱸᱰᱮ ᱜᱮᱠᱚ ᱫᱚᱦᱚ ᱞᱮᱫ ᱠᱤᱱᱟ᱾ ᱩᱱᱠᱤᱱ ᱦᱟᱲᱟᱢ ᱟᱨ ᱵᱩᱰᱷᱤ᱾ ᱩᱱᱠᱤᱱ ᱦᱟᱲᱟᱢ ᱟᱨ ᱵᱩᱰᱷᱤ᱾ ᱟᱪᱪᱷᱟ᱾ ᱟᱫᱚ ᱱᱚᱣᱟ ᱠᱟᱹᱭ ᱫᱚᱥᱟ ᱪᱮᱛᱟᱱ ᱨᱮ ᱪᱟᱢᱯᱟ ᱜᱟᱲ ᱨᱮᱱ ᱦᱚᱯᱚᱱ ᱢᱚᱬᱮ ᱟᱨ ᱞᱤᱴᱟᱹ ᱴᱷᱟᱹᱠᱩᱨ ᱫᱚ ᱢᱚᱬᱮ ᱥᱤᱧ ᱢᱚᱬᱮ ᱧᱤᱫᱟᱹ ᱟᱪᱟᱨ ᱵᱤᱪᱟᱹᱨ ᱠᱚ ᱠᱚᱨᱟᱣ ᱠᱮᱜᱼᱟ᱾ ᱟᱪᱪᱷᱟ᱾ ᱟᱨ ᱩᱱ ᱡᱚᱦᱚᱜ ᱡᱟᱦᱟᱸ ᱡᱟᱦᱟᱸ ᱨᱟᱭ ᱠᱚ ᱪᱟᱞᱟᱣ ᱠᱮᱜᱼᱟ, ᱚᱱᱟ ᱨᱟᱭ ᱜᱮ ᱢᱟᱹᱱᱢᱤ ᱠᱚ ᱜᱟᱫᱮᱞ ᱨᱮ ᱡᱩᱫᱟᱹ ᱡᱩᱫᱟᱹ ᱥᱮᱸᱜᱮᱞ ᱜᱟᱨ ᱞᱮᱠᱟ ᱛᱟᱦᱮᱸ ᱠᱟᱱᱟ᱾ ᱟᱪᱪᱷᱟ᱾ ᱩᱱ ᱡᱚᱦᱚᱜ ᱫᱚ ᱱᱚᱣᱟ ᱨᱟᱭ ᱠᱚ ᱴᱷᱟᱹᱣᱠᱟᱹ ᱞᱮᱜᱼᱟ, ᱱᱩᱠᱤᱱ ᱫᱚ ᱥᱮᱨᱢᱟ ᱯᱩᱨᱟᱹᱣ ᱩᱱᱟᱹᱥ ᱪᱟᱸᱫᱚ ᱧᱤᱨ ᱟᱨ ᱴᱷᱤᱠ ᱱᱟᱣᱟ ᱥᱮᱨᱢᱟ ᱢᱩᱞᱩᱜ ᱪᱟᱸᱫᱚ ᱧᱤᱨ ᱫᱚ ᱱᱚᱣᱟ ᱠᱟᱹᱭ ᱨᱮᱱᱟᱜ ᱠᱟᱥᱮᱛ ᱞᱮᱠᱟᱛᱮ ᱛᱩᱧ ᱜᱚᱡ ᱠᱟᱛᱮ ᱛᱤ ᱡᱟᱸᱜᱟ ᱢᱟᱜ ᱛᱩᱫ ᱠᱟᱛᱮ ᱵᱤᱨ ᱛᱮ ᱨᱟᱠᱟᱵ ᱠᱟᱛᱮ ᱠᱚ ᱞᱚ ᱛᱚᱨᱚᱡ ᱠᱤᱱᱟ ᱢᱮᱱᱛᱮ᱾ ᱟᱪᱪᱷᱟ, ᱟᱪᱪᱷᱟ᱾ ᱡᱚᱠᱷᱚᱱ ᱚᱱᱠᱟ ᱜᱮ ᱴᱷᱟᱹᱣᱠᱟᱹ ᱟᱠᱟᱫ ᱫᱤᱱ ᱫᱚ ᱥᱮᱴᱮᱨ ᱞᱮᱱᱟ, ᱪᱟᱢᱯᱟ ᱜᱟᱲ ᱨᱮᱱ ᱦᱚᱯᱚᱱ ᱢᱚᱬᱮ ᱩᱱᱠᱤᱱ ᱦᱟᱲᱟᱢ ᱟᱨ ᱵᱩᱰᱷᱤ ᱧᱩᱛᱩᱢ ᱫᱚ ᱡᱤᱣᱤ ᱨᱮᱜᱮ ᱩᱢ ᱱᱟᱲᱠᱟ ᱵᱷᱟᱸᱰᱟᱱ ᱠᱚ ᱩᱢ ᱞᱮᱱᱟ᱾ ᱵᱷᱟᱸᱰᱟᱱ ᱠᱚ ᱩᱢ ᱞᱮᱱᱟ᱾ ᱦᱟᱹᱠᱩ ᱠᱟᱴᱠᱚᱢ ᱛᱮᱠᱚ ᱡᱚᱢ ᱧᱩ ᱞᱮᱱᱟ᱾ ᱢᱟᱱᱮ ᱡᱤᱣᱤ ᱨᱮᱜᱮ ᱠᱚ ᱩᱢ ᱱᱟᱲᱠᱟ ᱵᱷᱟᱸᱰᱟᱱ ᱠᱚ ᱩᱢ ᱮᱱᱟ᱾ ᱦᱳᱭ, ᱡᱤᱣᱤ ᱨᱮᱜᱮ ᱱᱟᱦᱟᱜ ᱩᱢ ᱱᱟᱲᱠᱟ ᱵᱷᱟᱸᱰᱟᱱ ᱠᱚ ᱩᱢ ᱞᱮᱱᱟ᱾ ᱟᱪᱪᱷᱟ, ᱟᱪᱪᱷᱟ᱾ ᱟᱫᱚ ᱚᱱᱟ ᱨᱮᱜᱮ ᱡᱟᱦᱟᱸ ᱦᱤᱞᱳᱜ ᱠᱤᱱ ᱪᱟᱢᱯᱟ ᱜᱟᱲ ᱨᱮᱱ ᱦᱚᱯᱚᱱ ᱢᱚᱬᱮ, ᱟᱪᱪᱷᱟ, ᱥᱳᱱᱟ ᱵᱟᱹᱵᱩ᱾ ᱩᱱᱠᱤᱱ ᱦᱟᱲᱟᱢ ᱟᱨ ᱵᱩᱰᱷᱤ ᱧᱩᱛᱩᱢ ᱡᱤᱣᱤ ᱨᱮ ᱩᱢ ᱱᱟᱲᱠᱟ ᱵᱷᱟᱸᱰᱟᱱ ᱠᱚ ᱩᱢ ᱮᱱᱟ᱾ ᱦᱳᱭ᱾ ᱦᱟᱹᱠᱩ ᱠᱟᱴᱠᱚᱢ ᱛᱮᱠᱚ ᱡᱚᱢ ᱧᱩ ᱞᱮᱱᱟ᱾ ᱟᱪᱪᱷᱟ᱾ ᱚᱱᱮ ᱚᱱᱟ ᱦᱤᱞᱳᱜ ᱜᱮ ᱟᱵᱚ ᱦᱚᱸ ᱢᱟᱹᱱᱢᱤ ᱠᱚ ᱜᱟᱫᱮᱞ ᱨᱮ ᱵᱟᱹᱣᱰᱤ ᱥᱟᱠᱨᱟᱛ ᱞᱮᱠᱟᱛᱮ ᱢᱟᱱᱚᱛ ᱛᱟᱦᱮᱸᱭᱮᱱᱟ᱾ ᱟᱪᱪᱷᱟ, ᱟᱪᱪᱷᱟ᱾ ᱟᱫᱚ ᱚᱱᱟ ᱨᱮᱜᱮ ᱟᱵᱚ ᱦᱚᱸ ᱵᱟᱹᱣᱰᱤ ᱥᱟᱠᱨᱟᱛ ᱨᱮᱫᱚ ᱵᱚᱱ ᱩᱢ ᱱᱟᱲᱠᱟᱜᱼᱟ ᱟᱨ ᱦᱟᱹᱠᱩ ᱠᱟᱴᱠᱚᱢ ᱛᱮᱵᱚᱱ ᱡᱚᱢ ᱧᱩ᱾ ᱟᱪᱪᱷᱟ᱾ ᱟᱪᱪᱷᱟ, ᱥᱳᱱᱟ ᱵᱟᱹᱵᱩ, ᱟᱢ ᱫᱚ ᱱᱩᱠᱩ ᱥᱟᱶᱛᱟᱢ ᱥᱩᱥᱟᱹᱨᱮᱜᱼᱟ ᱪᱮ ᱥᱟᱶᱛᱟᱢ ᱵᱮᱠᱟᱨ ᱞᱟᱹᱜᱤᱫ? ᱪᱮᱫ ᱮᱢ ᱞᱟᱹᱭᱟ, ᱴᱷᱤᱠᱟᱹᱭᱮᱜᱼᱟ? ᱟᱵᱚ ᱫᱚ ᱵᱚ ᱩᱢ ᱱᱟᱲᱠᱟᱜᱼᱟ ᱢᱮᱱᱛᱮᱢ ᱞᱟᱹᱭᱮᱫ ᱫᱚ᱾ ᱦᱳᱭ, ᱵᱟᱹᱣᱰᱤ ᱦᱤᱞᱳᱜ ᱱᱟᱜ᱾ ᱵᱟᱹᱣᱰᱤ ᱦᱤᱞᱳᱜ ᱵᱚ ᱩᱢ ᱱᱟᱲᱠᱟᱜᱼᱟ ᱢᱮᱱᱛᱮᱢ ᱞᱟᱹᱭᱮᱫ ᱫᱚ᱾ ᱦᱟᱹᱠᱩ ᱠᱟᱴᱠᱚᱢ ᱛᱮᱵᱚᱱ ᱡᱚᱢ ᱡᱩᱫᱤ ᱱᱩᱠᱩ ᱠᱩᱲᱤ ᱠᱚᱲᱟ ᱡᱚᱛᱚ ᱵᱮᱠᱟᱨ ᱠᱚ ᱞᱟᱹᱜᱤᱫ ᱫᱚ᱾ ᱦᱮᱸ? ᱡᱩᱫᱤ ᱠᱚ ᱟᱸᱡᱚᱢ ᱪᱮᱫᱚᱜ ᱠᱟᱱᱟ, ᱟᱯᱮ ᱯᱟᱴᱯᱩᱨ ᱠᱚᱲᱟ ᱠᱚ ᱞᱟᱹᱭ ᱞᱮᱫ ᱛᱟᱦᱮᱸᱫ, ᱩᱢ ᱠᱟᱛᱮ ᱵᱚ ᱱᱟᱲᱠᱟᱜ ᱛᱟᱦᱮᱸᱫ᱾ ᱩᱢ ᱠᱟᱛᱮ ᱡᱩᱫᱤ ᱠᱚ ᱱᱟᱲᱠᱟᱜ ᱠᱷᱟᱱ ᱠᱩᱲᱤ ᱦᱚᱯᱚᱱᱟᱜ ᱩᱵ ᱫᱚ ᱵᱟᱭ ᱡᱮᱴᱮᱡ ᱛᱟᱠᱚᱣᱟ᱾ ᱵᱟᱝ, ᱚᱱᱟ ᱫᱚ ᱩᱢ ᱱᱟᱲᱠᱟ ᱜᱮᱵᱚᱱ ᱩᱢ ᱱᱟᱲᱠᱟ ᱫᱚ ᱟᱞᱚᱢ ᱢᱮᱱᱟ, ᱟᱢᱟᱜ ᱠᱟᱛᱷᱟ ᱛᱮ ᱟᱸᱡᱚᱢ ᱠᱟᱛᱮ ᱡᱚᱛᱚᱢ ᱵᱮᱠᱟᱨ ᱠᱚ ᱞᱟᱹᱜᱤᱫ᱾ ᱩᱢ ᱠᱟᱛᱮ ᱡᱩᱫᱤᱢ ᱱᱟᱲᱠᱟ ᱦᱚᱪᱚ ᱠᱷᱟᱱ ᱪᱮᱫ ᱟᱢ ᱫᱚ ᱟᱹᱨᱩᱵ ᱠᱟᱛᱮᱢ ᱤᱡ ᱦᱚᱪᱚ ᱠᱚᱣᱟ? ᱵᱟᱝ, ᱚᱱᱟ ᱫᱚ ᱩᱢ ᱟᱠᱟᱫ ᱦᱳᱭ᱾ ᱟᱫᱚ ᱤᱱᱟᱹ ᱦᱤᱞᱳᱜ ᱡᱚᱛᱚ ᱦᱚᱲ ᱯᱷᱩᱲᱩᱜ ᱯᱟᱛᱲᱟ ᱫᱟᱠᱟ ᱩᱛᱩ ᱡᱚᱢ ᱠᱟᱛᱮ, ᱦᱮᱸ᱾ ᱥᱟᱨᱮᱡ ᱠᱟᱛᱮ ᱪᱷᱟᱴᱠᱟ ᱫᱩᱣᱟᱹᱨ ᱨᱮᱠᱚ ᱫᱚᱦᱚ ᱞᱮᱫ ᱛᱟᱦᱮᱸᱱ᱾ ᱟᱪᱪᱷᱟ᱾ ᱡᱮᱢᱚᱱ ᱩᱱᱠᱤᱱ ᱦᱟᱲᱟᱢ ᱟᱨ ᱵᱩᱲᱦᱤ ᱠᱤᱱ ᱦᱤᱡᱩᱜ ᱨᱮᱦᱚᱸ, ᱦᱮᱸ᱾ ᱡᱚᱢ ᱫᱚᱠᱤᱱ ᱧᱟᱢ ᱢᱟ᱾ ᱟᱪᱪᱷᱟ, ᱟᱪᱪᱷᱟ᱾ ᱚᱱᱟ ᱠᱷᱟᱹᱛᱤᱨ ᱜᱮ ᱵᱚᱠᱚᱧ ᱟᱵᱚ ᱦᱚᱸ ᱵᱟᱹᱣᱰᱤ ᱦᱤᱞᱳᱜ ᱥᱤᱸᱜᱟᱹᱲ ᱵᱮᱲᱟ, ᱦᱮᱸ᱾ ᱡᱚᱛᱚ ᱦᱚᱲ ᱯᱷᱩᱲᱩᱜ ᱯᱟᱛᱲᱟ ᱫᱟᱠᱟ ᱩᱛᱩ ᱡᱚᱢ ᱠᱟᱛᱮ, ᱦᱮᱸ᱾ ᱥᱟᱨᱮᱡ ᱠᱟᱛᱮ ᱪᱷᱟᱴᱠᱟ ᱫᱩᱣᱟᱹᱨ ᱨᱮᱫᱚ ᱵᱚᱱ ᱫᱚᱦᱚ ᱠᱟᱜᱼᱟ᱾ ᱟᱪᱪᱷᱟ᱾ ᱟᱵᱚ ᱫᱚᱵᱚᱱ ᱵᱟᱲᱟᱭᱟ ᱵᱟᱹᱣᱰᱤ ᱦᱤᱞᱳᱜ ᱥᱤᱸᱜᱟᱹᱲ ᱵᱮᱲᱟ, ᱦᱮᱸ᱾ ᱴᱷᱟᱹᱠᱩᱨ ᱦᱟᱲᱟᱢ ᱟᱨ ᱴᱷᱟᱹᱠᱩᱨ ᱵᱩᱲᱦᱤ ᱠᱤᱱ ᱦᱤᱡᱩᱜᱼᱟ᱾ ᱥᱟᱹᱨᱤ ᱠᱟᱛᱷᱟ᱾ ᱟᱫᱚ ᱟᱸᱜᱟ ᱢᱟᱨᱥᱟᱞ ᱮᱱᱠᱷᱟᱱ ᱜᱮᱠᱚ ᱴᱷᱟᱹᱣᱠᱟᱹ ᱟᱠᱟᱜᱼᱟ᱾ ᱦᱮᱸ᱾ ᱱᱩᱠᱤᱱ ᱫᱚᱠᱚ ᱵᱮᱡᱷᱟ ᱛᱩᱧ ᱜᱚᱡ ᱠᱤᱱᱟ᱾ ᱦᱮᱸ᱾ ᱛᱤ ᱡᱟᱸᱜᱟ ᱢᱟᱜ ᱠᱷᱟᱹᱱᱰᱤᱡ ᱠᱟᱛᱮ ᱵᱤᱨ ᱛᱮ ᱨᱟᱠᱟᱵ ᱠᱟᱛᱮ ᱠᱚ ᱞᱚ ᱛᱚᱨᱚᱡ ᱠᱤᱱᱟ᱾ ᱦᱮᱸ᱾ ᱢᱮᱱᱠᱷᱟᱱ ᱫᱩᱠ ᱨᱮᱱᱟᱜ ᱠᱟᱛᱷᱟ, ᱦᱮᱸ᱾ ᱚᱱᱮ ᱚᱱᱟ ᱧᱤᱫᱟᱹ ᱜᱮ ᱯᱮᱨᱮᱡ ᱟᱠᱟᱱ ᱯᱟᱯ ᱜᱚᱨᱵᱷᱚ ᱠᱷᱚᱱ ᱢᱤᱫ ᱱᱟᱯᱟᱭ ᱠᱚᱲᱟ ᱜᱤᱫᱽᱨᱟᱹᱭ ᱚᱯᱮᱞᱚᱜ ᱠᱟᱱᱟ᱾ ᱵᱟᱯᱨᱮ, ᱵᱤᱠᱨᱚᱢ ᱱᱟᱯᱟᱭᱟ᱾ ᱦᱟᱲᱟᱢ ᱟᱨ ᱵᱩᱲᱦᱤ ᱠᱤᱱ ᱜᱟᱯᱟᱞᱢᱟᱨᱟᱜ ᱠᱟᱱᱟ᱾ ᱦᱮᱸ᱾ ᱟᱸᱜᱟ ᱢᱟᱨᱥᱟᱞ ᱮᱱᱠᱷᱟᱱ ᱜᱮ ᱟᱞᱟᱝ ᱢᱟᱠᱚ ᱜᱚᱡ ᱞᱟᱝᱟ᱾ ᱦᱮᱸ᱾ ᱟᱨ ᱱᱩᱭ ᱜᱤᱫᱽᱨᱟᱹ ᱦᱚᱸ ᱱᱟᱜ ᱠᱚ ᱜᱚᱡᱮᱭᱟ᱾ ᱜᱚᱡᱮᱭᱟ ᱠᱚ᱾ ᱩᱱ ᱡᱚᱦᱚᱜ ᱫᱚ ᱱᱚᱣᱟ ᱠᱤᱱ ᱴᱷᱟᱹᱣᱠᱟᱹ ᱠᱮᱜᱼᱟ, ᱱᱩᱭ ᱜᱤᱫᱽᱨᱟᱹ ᱫᱚ ᱟᱞᱟᱝ ᱵᱤᱨ ᱜᱟᱡᱟᱲ ᱥᱟᱠᱟᱢ ᱯᱩᱛᱟᱹᱞᱟᱜ ᱞᱟᱝ ᱛᱚᱯᱟ ᱦᱚᱴᱚ ᱠᱟᱭᱟ᱾ ᱟᱪᱪᱷᱟ᱾ ᱟᱫᱚ ᱚᱱᱠᱟ ᱜᱮ ᱢᱩᱞᱩᱜ ᱪᱟᱸᱫᱳᱣᱟᱜ ᱛᱮᱨᱫᱮᱡ ᱛᱟᱨᱟᱥ ᱛᱮ ᱤᱫᱤ ᱠᱟᱛᱮ, ᱦᱮᱸ᱾ ᱩᱱᱤ ᱵᱟᱞᱮ ᱜᱤᱫᱽᱨᱟᱹ ᱵᱤᱨ ᱜᱟᱡᱟᱲ ᱥᱟᱠᱟᱢ ᱯᱩᱛᱟᱹᱞᱟᱜ ᱨᱮᱠᱤᱱ ᱛᱚᱯᱟ ᱦᱚᱴᱚ ᱠᱟᱫᱮᱭᱟ᱾ ᱟᱪᱪᱷᱟ᱾ ᱟᱨ ᱢᱩᱞᱩᱜ ᱪᱟᱸᱫᱳ ᱴᱷᱮᱱ ᱠᱤᱱ ᱜᱚᱰ ᱱᱮᱦᱚᱨᱮᱱᱟ, ᱦᱮᱸ᱾ ᱱᱩᱭ ᱜᱤᱫᱽᱨᱟᱹ ᱫᱚ ᱡᱮᱢᱚᱱ ᱡᱚᱱᱚᱢ ᱡᱟᱭᱡᱩᱜᱽ ᱱᱟᱯᱟᱭ ᱨᱮᱜᱮ ᱛᱟᱦᱮᱱ ᱱᱟᱯᱟᱭ ᱨᱮ ᱛᱟᱦᱮᱱ ᱢᱟ, ᱢᱚᱡᱽ ᱠᱚ ᱟᱞᱚ ᱠᱚ ᱵᱮᱨᱮ ᱢᱟ᱾ ᱡᱚᱛᱚᱣᱟᱜ ᱛᱮ ᱱᱟᱯᱟᱭ᱾ ᱦᱮᱸ᱾ ᱟᱫᱚ ᱱᱚᱣᱟ ᱫᱚ ᱦᱟᱦᱟᱲᱟ ᱜᱮ ᱥᱤᱨᱡᱚᱱ ᱴᱷᱟᱹᱠᱩᱨ ᱢᱟᱨᱟᱝ ᱵᱩᱨᱩᱣᱟᱜ ᱥᱤᱨᱡᱚᱱ ᱥᱤᱨᱤᱡ ᱜᱮ ᱛᱟᱦᱮᱸ ᱠᱟᱱᱟ᱾ ᱦᱮᱸ᱾ ᱚᱱᱮ ᱩᱱ ᱡᱚᱦᱚᱜ ᱜᱮ ᱵᱚᱠᱚᱧ ᱢᱟᱨᱟᱝ ᱵᱩᱨᱩ ᱫᱚ ᱢᱚᱧᱪᱚᱯᱩᱨᱤ ᱨᱮ, ᱦᱮᱸ᱾ ᱥᱩᱠᱨᱤ ᱨᱩᱯ ᱦᱟᱛᱟᱣ ᱠᱟᱛᱮ ᱚᱯᱮᱞ ᱚᱰᱚᱠ ᱞᱮᱱᱟᱭ᱾ ᱦᱮᱸ᱾ ᱟᱨ ᱩᱱᱤ ᱥᱟᱠᱟᱢ ᱯᱚᱛᱚᱞᱟᱜ ᱛᱮ ᱛᱚᱯᱟ ᱩᱠᱩ ᱞᱮᱱ ᱜᱤᱫᱽᱨᱟᱹ, ᱦᱮᱸ᱾ ᱢᱩ ᱛᱮ ᱥᱟᱞᱟ ᱧᱟᱢ ᱠᱮᱫᱮᱭᱟ᱾ ᱚᱱᱮ ᱚᱱᱠᱟ ᱜᱮ ᱥᱩᱠᱨᱤ ᱫᱚ ᱤᱡ ᱡᱚᱢ ᱵᱟᱠᱚ ᱮᱦᱚᱵ ᱟᱠᱟᱫᱟ᱾ ᱢᱟᱨᱟᱝ ᱵᱩᱨᱩ ᱛᱤᱱ ᱡᱚᱦᱚᱜ ᱥᱩᱠᱨᱤ ᱨᱩᱯ ᱛᱮ ᱟᱬᱜᱚ ᱠᱟᱛᱮ ᱵᱤᱱ ᱵᱟᱯᱨᱮ ᱜᱤᱫᱽᱨᱟᱹᱭ ᱥᱟᱞᱟ ᱚᱰᱚᱠ ᱞᱮᱫᱮᱭᱟ᱾ ᱦᱳᱭ, ᱥᱟᱞᱟ ᱚᱰᱚᱠ ᱠᱮᱫᱮᱭᱟ᱾ ᱩᱱᱤ ᱫᱚ ᱯᱟᱞᱮ ᱫᱮᱥᱤ ᱛᱟᱦᱮᱸ ᱠᱟᱱᱟᱭ, ᱫᱮᱥᱤ ᱥᱩᱠᱨᱤ᱾ ᱦᱳᱭ, ᱫᱮᱥᱤ ᱜᱮ᱾ ᱚᱱᱟ ᱨᱮᱜᱮᱧ ᱴᱷᱤᱠᱟᱹ ᱜᱚᱫ ᱠᱮᱫᱟ ᱟᱢᱟᱜ ᱠᱟᱹᱦᱱᱤ ᱞᱟᱹᱭ ᱛᱟᱞᱟᱝ᱾ ᱫᱮᱥᱤ ᱥᱩᱠᱨᱤ ᱛᱟᱦᱮᱸ ᱠᱟᱱᱟᱭ, ᱪᱤᱠᱟᱹᱛᱮ ᱚᱱᱟ ᱛᱮᱜᱤᱧ ᱢᱮᱱᱟ, ᱴᱟᱺᱰᱤ ᱨᱮᱢ ᱫᱩᱲᱩᱵ ᱠᱚᱜ ᱢᱮ ᱫᱮᱥᱤ ᱥᱩᱠᱨᱤ᱾ ᱞᱚᱜᱚᱱ ᱫᱚ ᱟᱞᱚᱢ ᱵᱮᱨᱮᱫ ᱞᱮᱠᱷᱟᱱ ᱜᱮ ᱥᱩᱠᱨᱤ ᱠᱚᱭ ᱢᱮ ᱞᱮᱠᱟᱭ ᱨᱟᱜᱟ᱾ ᱥᱮ ᱵᱟᱝᱟ? ᱟᱨ ᱫᱮᱥᱤ ᱥᱩᱠᱨᱤ ᱨᱟᱜ ᱢᱟᱢ ᱟᱸᱡᱚᱢ ᱟᱠᱟᱫ ᱜᱮᱭᱟ᱾ ᱟᱢ ᱴᱟᱺᱰᱤ ᱪᱚᱢ ᱫᱩᱲᱩᱵ ᱠᱚᱜ, ᱞᱚᱜᱚᱱ ᱟᱞᱚᱢ ᱵᱮᱨᱮᱫ ᱞᱮᱠᱷᱟᱱ ᱥᱩᱠᱨᱤ ᱠᱚᱭ ᱢᱮ ᱞᱮᱠᱟᱭ ᱨᱟᱜᱟ᱾ ᱟᱨ ᱥᱩᱠᱨᱤ ᱨᱟᱜ ᱮᱢ ᱟᱸᱡᱚᱢ ᱟᱠᱟᱫᱼᱟ?